ᱦᱟᱭ ᱯᱷᱨᱮᱱᱰᱥ, ᱟᱨ ᱢᱤᱫᱴᱤᱡ ᱱᱟᱣᱟᱱᱟᱜ ᱵᱷᱤᱰᱤᱭᱳ ᱟᱯᱮ ᱡᱚᱛᱚ ᱠᱚ ᱣᱮᱞᱠᱟᱢ᱾ ᱤᱧ ᱥᱩᱱᱤᱞ ᱟᱨ ᱟᱯᱮ ᱯᱮ ᱧᱮᱞᱮᱜᱼᱟ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱲᱤ ᱴᱤᱯᱥ᱾ ᱛᱚ ᱯᱷᱨᱮᱱᱰ, ᱛᱮᱦᱮᱧᱟᱜ ᱵᱷᱤᱰᱤᱭᱳ ᱨᱮᱫᱚ ᱚᱠᱟ ᱤᱱᱯᱷᱚᱨᱢᱮᱥᱚᱱ ᱟᱨ ᱚᱠᱟ ᱱᱚᱞᱮᱡᱽ ᱦᱚᱸ ᱵᱟᱝ ᱤᱧ ᱥᱮᱭᱟᱨᱟ᱾ ᱛᱮᱦᱮᱧᱟᱜ ᱵᱷᱤᱰᱤᱭᱳ ᱫᱚ ᱤᱱᱠᱚᱢ ᱨᱤᱞᱮᱴᱮᱰ ᱨᱮᱱᱟᱜ ᱜᱮ ᱦᱩᱭᱩᱜᱼᱟ᱾ ᱡᱟᱦᱟᱸᱭ ᱠᱚ ᱟᱯᱮ ᱤᱭᱩᱴᱩᱵᱽ, ᱯᱷᱮᱥᱵᱩᱠ, ᱥᱳᱥᱟᱞ ᱢᱤᱰᱤᱭᱟ ᱟᱹᱰᱤ ᱟᱭᱢᱟ ᱡᱟᱭᱜᱟ ᱨᱮᱜᱮ ᱤᱱᱠᱚᱢᱟᱜ ᱵᱷᱤᱰᱤᱭᱳ ᱫᱚ ᱟᱹᱰᱤ ᱟᱭᱢᱟ ᱫᱤᱱ ᱠᱷᱚᱱ ᱜᱮ ᱧᱮᱞ ᱟᱹᱜᱩᱭᱮᱫ ᱜᱮᱭᱟ ᱯᱮ, ᱟᱨ ᱛᱮᱦᱮᱧ ᱜᱮ ᱱᱚᱣᱟ ᱠᱟᱛᱷᱟ ᱫᱚᱧ ᱥᱮᱭᱟᱨᱟ᱾ ᱤᱧ ᱱᱤᱛᱚᱜ ᱫᱷᱟᱹᱵᱤᱡ ᱵᱟᱝ ᱵᱩᱡᱽ ᱫᱟᱲᱮᱭᱟᱜ ᱠᱟᱹᱱᱟᱹᱧ ᱡᱮ ᱟᱵᱚᱣᱟᱜ ᱤᱱᱰᱤᱭᱟ ᱨᱮ ᱟᱵᱚ ᱥᱟᱱᱛᱟᱲ ᱦᱚᱯᱚᱱ ᱠᱟᱱᱟ ᱵᱚ, ᱟᱵᱚ ᱠᱷᱮᱨᱣᱟᱞ ᱦᱚᱯᱚᱱ ᱠᱟᱱᱟ ᱵᱚ, ᱟᱵᱚ ᱱᱤᱛᱚᱜ ᱫᱷᱟᱹᱵᱤᱡ ᱛᱮ ᱟᱵᱚᱣᱟᱜ ᱮᱠᱷᱚᱱᱳ ᱡᱟᱦᱟᱸ ᱡᱮᱨᱚᱠᱚᱢ ᱮᱴᱟᱜ ᱮᱴᱟᱜ ᱠᱟᱥᱴ ᱨᱮᱱᱟᱜ ᱫᱷᱚᱨᱚᱢ ᱢᱮᱱᱟᱜᱼᱟ, ᱟᱵᱚᱣᱟᱜ ᱫᱷᱚᱨᱚᱢ ᱮᱠᱷᱚᱱᱳ ᱪᱮᱫᱟᱜ ᱵᱟᱹᱪᱩᱜᱼᱟ? ᱟᱵᱚᱨᱮᱱ ᱡᱟᱦᱟᱸᱭ ᱜᱤᱫᱽᱨᱟᱹ ᱦᱩᱭᱩᱜᱼᱟᱭ ᱥᱮ ᱡᱟᱦᱟᱸᱭ ᱜᱮ ᱡᱩᱫᱤ ᱟᱭᱳᱼᱵᱟᱵᱟ ᱠᱩᱞᱤ ᱢᱮᱭᱟᱭ, ᱥᱮ ᱡᱟᱦᱟᱸᱭ ᱜᱮ ᱱᱤᱛᱚᱜ ᱥᱤᱠᱠᱷᱤᱛᱚ ᱠᱟᱛᱮ ᱡᱟᱦᱟᱸᱭ ᱡᱩᱫᱤ ᱮᱴᱟᱜ ᱦᱚᱲ ᱠᱩᱞᱤ ᱢᱮᱭᱟᱭ ᱡᱮ ᱟᱯᱮᱭᱟᱜ ᱫᱷᱚᱨᱢᱚ ᱫᱚ ᱚᱠᱟᱴᱟᱜ ᱠᱟᱱᱟ, ᱵᱟᱝ ᱵᱟᱰᱟᱭᱟᱹᱧ᱾ ᱮᱠᱡᱟᱢᱯᱚᱞ ᱞᱮᱠᱟᱧ ᱞᱟᱹᱭᱫᱟ, ᱤᱧ ᱵᱟᱝ ᱵᱟᱰᱟᱭᱟᱹᱧ᱾ ᱟᱫᱚ ᱤᱧ ᱫᱚ ᱞᱟᱹᱭᱟᱹᱧ ᱚᱠᱟ ᱜᱮ ᱫᱷᱚᱨᱢᱚ, ᱮᱸᱜᱟᱛ ᱟᱯᱟᱛ ᱱᱚᱣᱟ ᱢᱟᱜᱮ ᱥᱮᱬᱟᱣᱟᱱ ᱠᱟᱱᱟ ᱠᱚ ᱡᱮ ᱦᱤᱱᱫᱩ ᱜᱮ ᱢᱚᱱᱮ ᱦᱚᱭ ᱫᱷᱚᱨᱢᱚ᱾ ᱵᱟᱴ ᱱᱤᱛᱚᱜ ᱟᱢ ᱡᱩᱫᱤ ᱱᱮᱴ ᱨᱮᱦᱚᱸᱢ ᱥᱟᱨᱪ ᱠᱟᱛᱮᱢ ᱧᱮᱞᱟ ᱟᱵᱚᱣᱟᱜ ᱫᱷᱚᱨᱢᱚ ᱚᱠᱟᱴᱟᱜ, ᱱᱚᱛᱮ ᱨᱮ ᱳᱭᱮᱥᱴ ᱵᱮᱝᱜᱚᱞ ᱥᱴᱮᱴ ᱨᱮ ᱥᱟᱹᱨᱤ ᱫᱷᱚᱨᱚᱢ ᱞᱤᱭᱟᱹ ᱨᱚᱜᱚᱲ ᱡᱷᱚᱜᱚᱲ ᱪᱟᱹᱞᱩᱜ ᱠᱟᱱᱟ᱾ ᱟᱨ ᱮᱴᱟᱜ ᱥᱴᱮᱴ ᱨᱮ ᱡᱷᱟᱲᱠᱷᱚᱸᱰ, ᱮᱴᱟᱜ ᱥᱴᱮᱴ ᱨᱮᱦᱚᱸ ᱧᱮᱞᱟᱢ ᱥᱟᱨᱱᱟ ᱞᱤᱭᱟᱹ, ᱦᱟᱱᱛᱮ ᱥᱟᱞᱠᱷᱟᱱ ᱢᱩᱨᱢᱩ ᱥᱟᱨᱱᱟ ᱫᱷᱚᱨᱚᱢ ᱞᱤᱭᱟᱹ ᱨᱚᱜᱚᱲ ᱡᱷᱚᱜᱚᱲ ᱪᱟᱹᱞᱩ ᱠᱟᱫᱟᱭ, ᱚᱱᱟ ᱞᱤᱭᱟᱹ ᱪᱟᱹᱞᱩᱜ ᱠᱟᱱᱟ᱾ ᱮᱵᱟᱨᱮ ᱧᱮᱞ ᱢᱮ, ᱟᱵᱚ ᱥᱟᱱᱛᱟᱲ ᱦᱚᱯᱚᱱ ᱠᱟᱱᱟ ᱵᱚ, ᱟᱵᱚ ᱠᱷᱮᱨᱣᱟᱞ ᱦᱚᱯᱚᱱ, ᱥᱟᱱᱛᱟᱲᱟᱜ ᱫᱷᱚᱨᱚᱢ ᱢᱤᱫᱴᱤᱝ ᱵᱟᱹᱱᱩᱜᱼᱟ᱾ ᱟᱨ ᱫᱷᱚᱨᱚᱢ ᱠᱷᱟᱹᱛᱤᱨ ᱛᱮ ᱮᱴᱟᱜ ᱥᱴᱮᱴ ᱨᱮ ᱦᱟᱹᱱᱤ ᱞᱟᱹᱭᱫᱟᱭ ᱥᱟᱨᱱᱟ ᱫᱷᱚᱨᱢᱚ, ᱟᱨ ᱱᱚᱣᱟ ᱥᱴᱮᱴ ᱨᱮ, ᱢᱟᱱᱮ ᱳᱭᱮᱥᱴ ᱵᱮᱝᱜᱚᱞ ᱥᱴᱮᱴ ᱨᱮ ᱩᱱᱤ ᱞᱟᱹᱭᱫᱟᱭ ᱥᱟᱹᱨᱤ ᱫᱷᱚᱨᱚᱢ᱾ ᱮᱵᱟᱨᱮ ᱟᱵᱚ ᱥᱟᱱᱛᱟᱲ ᱢᱚᱫᱽᱫᱷᱮ ᱜᱮ ᱡᱚᱠᱷᱚᱱ ᱢᱤᱞ ᱵᱟᱹᱱᱩᱜ ᱵᱚᱱᱟ, ᱢᱟᱱᱮ ᱢᱤᱫᱴᱤᱝ ᱜᱮ ᱥᱟᱱᱛᱟᱲ, ᱩᱱᱤ ᱟᱵᱟᱨ ᱵᱷᱟᱜᱚᱜ ᱠᱟᱱᱟᱭ᱾ ᱦᱟᱹᱱᱤ ᱞᱟᱹᱭᱫᱟᱭ ᱤᱧᱟᱹᱜ ᱫᱚ ᱚᱱᱟ ᱥᱟᱹᱨᱤ ᱫᱷᱚᱨᱚᱢ, ᱦᱟᱱᱟ ᱟᱨ ᱮᱴᱟᱜ ᱦᱟᱸᱰᱮᱱᱤᱡ ᱞᱟᱹᱭᱫᱟᱭ ᱤᱧᱟᱹᱜ ᱫᱚ ᱥᱟᱨᱱᱟ ᱫᱷᱚᱨᱢᱚ᱾ ᱛᱟᱦᱚᱞᱮ ᱟᱢ ᱡᱩᱫᱤ ᱵᱷᱟᱨᱚᱛ ᱥᱚᱨᱠᱟᱨ ᱴᱷᱮᱱ ᱮᱢ ᱪᱟᱞᱟᱜᱼᱟ, ᱡᱟᱦᱟᱸ ᱨᱮ ᱡᱩᱫᱤ ᱟᱢ ᱡᱩᱫᱤ ᱢᱟᱱᱮ ᱥᱟᱨᱱᱟ ᱫᱷᱚᱨᱚᱢ ᱠᱳᱰ ᱠᱤ ᱥᱟᱹᱨᱤ ᱫᱷᱚᱨᱚᱢ ᱠᱳᱰ ᱞᱟᱹᱜᱤᱫ ᱢᱟᱜᱽ ᱦᱚᱸᱢ ᱡᱩᱫᱤ ᱦᱟᱛᱟᱭᱟ, ᱟᱢ ᱱᱚᱰᱮ ᱪᱤᱠᱟᱹᱛᱮ ᱚᱱᱟ ᱵᱤᱞ ᱥᱮ ᱚᱱᱟ ᱠᱟᱜᱚᱡᱽ ᱪᱤᱠᱟᱹᱛᱮ ᱚᱱᱟ ᱯᱟᱥᱟᱭ? ᱚᱱᱟ ᱯᱟᱥ ᱜᱮᱛᱚ ᱵᱟᱭ ᱫᱟᱲᱮᱭᱟᱜᱼᱟ ᱥᱚᱝ᱾ ᱟᱨ ᱚᱱᱟ ᱵᱟᱝ ᱯᱟᱥ ᱫᱟᱲᱮ ᱞᱮᱠᱷᱟᱱ ᱟᱢ ᱫᱷᱚᱨᱚᱢ ᱠᱳᱰ ᱢᱟ ᱵᱟᱝ ᱜᱮᱢ ᱧᱟᱢᱮᱜᱼᱟ᱾ ᱤᱧᱟᱹᱜ ᱵᱤᱪᱟᱹᱨ ᱫᱚ ᱤᱧ ᱠᱚ ᱚᱠᱟ ᱫᱷᱚᱨᱚᱢ ᱞᱤᱭᱟᱹ ᱦᱚᱸ ᱵᱮᱥᱤ ᱨᱚᱜᱚᱲ ᱡᱷᱚᱜᱚᱲ ᱫᱚ ᱵᱟᱝ ᱜᱤᱧ ᱠᱚᱨᱟᱣᱟ᱾ ᱤᱧ ᱫᱚ ᱥᱚᱨᱠᱟᱨ ᱴᱷᱮᱱ ᱤᱱᱟᱹᱜᱤᱧ ᱢᱟᱸᱜᱟ ᱡᱮ ᱦᱚᱭ ᱤᱧᱟᱹᱜ ᱥᱟᱹᱨᱤ ᱫᱷᱚᱨᱚᱢ ᱦᱩᱭ ᱦᱚᱪᱚᱱᱟ ᱟᱨ ᱵᱟᱠᱷᱟᱱ ᱥᱟᱨᱱᱟ ᱫᱷᱚᱨᱚᱢ ᱦᱚᱪᱚᱱᱟ, ᱥᱟᱱᱛᱟᱲ ᱠᱚ ᱞᱟᱹᱜᱤᱫ ᱡᱷᱚᱛᱚ ᱥᱟᱱᱛᱟᱲ ᱠᱚ, ᱠᱤᱱᱛᱩ ᱡᱷᱚᱛᱚ ᱥᱟᱱᱛᱟᱲ ᱵᱟᱠᱚ ᱢᱤᱫᱚᱜ ᱟᱠᱚ᱾ ᱟᱨ ᱵᱟᱠᱚ ᱢᱤᱫᱚᱜ ᱠᱷᱟᱹᱛᱤᱨ ᱛᱮᱜᱮ ᱛᱚ ᱟᱵᱚᱣᱟᱜ ᱥᱟᱱᱛᱟᱲ ᱢᱚᱫᱽᱫᱷᱮ ᱜᱮ ᱢᱟᱱᱮ ᱚᱱᱛᱚᱨ ᱫᱚᱱᱫᱚ, ᱢᱟᱱᱮ ᱵᱷᱤᱛᱤᱨ ᱨᱮᱜᱮ ᱢᱟᱱᱮ ᱞᱟᱹᱲᱦᱟᱹᱭ ᱠᱷᱟᱹᱯᱟᱹᱨᱤ, ᱢᱟᱱᱮ ᱟᱵᱚ ᱟᱵᱚ ᱢᱚᱫᱽᱫᱷᱮ ᱜᱮ ᱞᱟᱹᱲᱦᱟᱹᱭ ᱠᱷᱟᱹᱯᱟᱹᱨᱤ ᱢᱟ ᱢᱮᱱᱟᱜ ᱜᱮᱭᱟ ᱟᱨ ᱦᱩᱭᱩᱜ ᱠᱟᱱ ᱜᱮᱭᱟ᱾ ᱟᱨ ᱚᱱᱟ ᱠᱷᱟᱹᱛᱤᱨ ᱛᱮ ᱟᱵᱚ ᱟᱵᱚ ᱥᱟᱱᱛᱟᱲ ᱢᱚᱫᱽᱫᱷᱮ ᱜᱮ ᱡᱮᱨᱚᱠᱚᱢ ᱯᱷᱟᱥᱴ ᱨᱮᱱᱟᱜ ᱯᱚᱫᱽᱫᱷᱚᱛᱤ ᱡᱟᱦᱟᱸ ᱠᱚ ᱢᱮᱱᱟᱜᱼᱟ, ᱢᱟᱹᱡᱷᱤ ᱯᱟᱨᱜᱟᱱᱟ ᱢᱚᱦᱚᱞ ᱢᱟᱲᱟᱝ ᱠᱷᱚᱱᱟᱜ ᱜᱮ ᱦᱩᱭ ᱦᱮᱡ ᱠᱟᱱᱟ, ᱱᱮᱛᱟᱨ ᱫᱷᱟᱹᱵᱤᱡ ᱦᱚᱸ ᱦᱩᱭ ᱦᱤᱡᱩᱜ ᱠᱟᱱᱟ ᱟᱨ ᱱᱚᱣᱟ ᱢᱮᱱᱟᱜ ᱜᱮᱭᱟ᱾ ᱵᱟᱴ ᱚᱱᱟ ᱛᱟᱦᱮᱸ ᱨᱮᱦᱚᱸ ᱱᱚᱣᱟ ᱨᱮᱱᱟᱜ ᱥᱚᱞᱤᱭᱩᱥᱚᱱ, ᱡᱮᱨᱚᱠᱚᱢ ᱢᱟᱹᱡᱷᱤ ᱯᱟᱨᱜᱟᱱᱟ ᱢᱚᱦᱚᱞ ᱠᱚ ᱚᱱᱟ ᱨᱮᱱᱟᱜ ᱥᱚᱞᱤᱭᱩᱥᱚᱱ ᱩᱰᱩᱠ ᱠᱟᱫᱟ ᱠᱚ, ᱱᱤᱛᱚᱜ ᱫᱷᱟᱹᱵᱤᱡ ᱵᱟᱝ ᱜᱮ ᱩᱰᱩᱠ ᱠᱟᱫᱟ ᱠᱚ᱾ ᱦᱮᱱᱟᱜᱼᱟ ᱯᱨᱚᱛᱛᱮᱠᱴᱤ ᱟᱹᱛᱩ, ᱯᱨᱚᱛᱛᱮᱠᱴᱤ ᱟᱢ ᱡᱩᱫᱤᱢ ᱪᱟᱞᱟᱜᱼᱟ ᱥᱴᱮᱴ ᱨᱮᱜᱮ ᱱᱚᱝᱠᱟᱱᱟᱜ ᱢᱟᱱᱮ ᱥᱤᱪᱩᱭᱮᱥᱚᱱ ᱥᱮ ᱱᱚᱝᱠᱟᱱᱟᱜ ᱟᱠᱚ ᱵᱷᱟᱜᱽ, ᱚᱱᱟ ᱫᱚ ᱧᱮᱞ ᱧᱟᱢᱚᱜ ᱜᱮᱭᱟ᱾ ᱵᱟᱴ ᱚᱱᱟ ᱠᱚ ᱧᱮᱞ ᱧᱟᱢ ᱨᱮᱦᱚᱸ ᱱᱤᱛᱚᱜ ᱟᱵᱚ ᱥᱟᱨᱱᱟ ᱫᱷᱚᱨᱚᱢ ᱠᱳᱰ ᱞᱟᱹᱜᱤᱫ ᱡᱟᱦᱟᱸ ᱢᱟᱜ ᱮᱫᱼᱟ ᱠᱚ ᱮᱴᱟᱜ ᱥᱴᱮᱴ ᱨᱮ, ᱟᱵᱚ ᱱᱚᱣᱟ ᱥᱴᱮᱴ ᱨᱮ ᱥᱟᱹᱨᱤ ᱫᱷᱚᱨᱚᱢ ᱠᱳᱰ ᱞᱟᱹᱜᱤᱫ ᱢᱟᱜ ᱮᱫᱼᱟ ᱠᱚ, ᱛᱟᱦᱚᱞᱮ ᱱᱚᱰᱮ ᱦᱚᱸ ᱡᱩᱫᱤ ᱞᱟᱹᱭᱟ ᱠᱚ ᱤᱧᱟᱹᱜ ᱥᱟᱹᱨᱤ ᱫᱷᱚᱨᱚᱢ ᱛᱤᱧ, ᱦᱟᱸᱰᱮ ᱦᱚᱸ ᱡᱩᱫᱤ ᱞᱟᱹᱭᱟ ᱠᱚ ᱥᱟᱨᱱᱟ ᱫᱷᱚᱨᱚᱢ ᱛᱤᱧ, ᱛᱟᱦᱚᱞᱮ ᱥᱚᱨᱠᱟᱨ ᱫᱚ ᱚᱠᱟ ᱫᱷᱚᱨᱚᱢ ᱮᱢᱟᱢᱟᱭ? ᱡᱚᱠᱷᱚᱱ ᱞᱟᱹᱭᱟᱭ ᱡᱮ ᱵᱷᱟᱨᱚᱛᱤᱭᱚ ᱥᱚᱝᱵᱤᱫᱷᱟᱱ ᱨᱮ ᱚᱱᱩᱢᱚᱛᱤ ᱥᱮ ᱥᱤᱠᱨᱤᱛᱤ ᱮᱢᱟᱢᱟᱭ, ᱡᱚᱠᱷᱚᱱ ᱞᱟᱹᱭᱟᱭ ᱟᱯᱮ ᱫᱚ ᱟᱢ ᱡᱩᱫᱤ ᱱᱚᱣᱟ ᱥᱴᱮᱴ ᱨᱤᱱᱤᱡ ᱠᱟᱱᱟᱢ, ᱛᱟᱦᱚᱞᱮ ᱱᱚᱣᱟ ᱥᱴᱮᱴ ᱨᱮ ᱱᱚᱝᱠᱟ ᱪᱟᱹᱞᱩᱜ ᱠᱟᱱᱟ, ᱥᱚᱨᱠᱟᱨ ᱢᱟ ᱧᱮᱞᱮᱫ ᱜᱮᱭᱟ, ᱱᱤᱭᱩᱡᱽ ᱠᱚᱨᱮ ᱢᱟ ᱧᱮᱞᱮᱫ ᱜᱮᱭᱟ ᱠᱚ ᱡᱮ ᱟᱢ ᱡᱩᱫᱤ ᱞᱟᱹᱭᱟᱢ ᱤᱧ ᱫᱚ ᱥᱟᱨᱱᱟ ᱫᱷᱚᱨᱚᱢ ᱨᱤᱱᱤᱡ ᱦᱚᱲ ᱠᱟᱹᱱᱟᱹᱧ, ᱟᱨ ᱦᱟᱹᱱᱠᱩ ᱡᱩᱫᱤ ᱞᱟᱹᱭᱟ ᱠᱚ ᱤᱧ ᱫᱚ ᱥᱟᱹᱨᱤ ᱫᱷᱚᱨᱚᱢ ᱨᱤᱱᱤᱡ ᱦᱚᱲ ᱠᱟᱹᱱᱟᱹᱧ, ᱛᱟᱦᱚᱞᱮ ᱪᱮᱫ ᱞᱮᱠᱟ ᱠᱟᱛᱮ ᱮᱢᱟ ᱠᱚᱣᱟᱭ? ᱟᱨ ᱤᱱᱟᱹ ᱠᱷᱟᱹᱛᱤᱨ ᱛᱮᱜᱮ ᱛᱚ ᱥᱚᱨᱠᱟᱨ ᱦᱚᱸ ᱵᱟᱭ ᱵᱩᱡᱽ ᱫᱟᱲᱮᱭᱟᱜ ᱠᱟᱱᱟ ᱡᱮ ᱟᱵᱚᱣᱟᱜ ᱫᱷᱚᱨᱢᱚᱴᱟᱜ ᱚᱠᱟᱴᱟᱜ ᱠᱟᱱᱟ᱾ ᱟᱨ ᱤᱱᱟᱹ ᱠᱷᱟᱹᱛᱤᱨ ᱛᱮ ᱥᱟᱹᱨᱤ ᱦᱚᱸ ᱫᱷᱚᱨᱢᱚ ᱠᱳᱰ ᱵᱟᱭ ᱮᱢᱟᱭ ᱠᱟᱱᱟ ᱟᱨ ᱥᱟᱨᱱᱟ ᱫᱷᱚᱨᱚᱢ ᱠᱳᱰ ᱦᱚᱸ ᱵᱟᱭ ᱮᱢᱟᱭ ᱠᱟᱱᱟ᱾ ᱤᱱᱟᱹᱜᱮ ᱯᱨᱚᱵᱞᱮᱢ ᱠᱟᱱᱟ᱾ ᱛᱚᱵᱮ ᱦᱤᱡᱩᱜ ᱠᱟᱱ ᱫᱤᱱ ᱨᱮ ᱚᱱᱟ ᱨᱮᱱᱟᱜ ᱥᱚᱞᱤᱭᱩᱥᱚᱱ ᱚᱵᱚᱥᱥᱳᱭ ᱩᱰᱩᱠᱚᱜᱼᱟ᱾ ᱛᱚᱵᱮ ᱟᱵᱚ ᱡᱷᱚᱛᱚ ᱢᱤᱫ ᱦᱩᱭᱩᱜ ᱛᱟᱵᱚᱱᱟ, ᱡᱩᱢᱤᱫ ᱦᱩᱭᱩᱜ ᱛᱟᱵᱚᱱᱟ᱾ ᱡᱩᱢᱤᱫ ᱫᱟᱲᱮ ᱜᱮ ᱡᱷᱚᱛᱚ ᱠᱷᱚᱱ ᱢᱟᱨᱟᱝ ᱫᱟᱲᱮ ᱫᱚ᱾ ᱟᱨ ᱧᱮᱞ ᱢᱮ, ᱮᱠᱞᱟ ᱛᱮᱫᱚ ᱪᱮᱫ ᱦᱚᱸ ᱵᱟᱝ ᱦᱩᱭᱩᱜᱼᱟ᱾ ᱡᱷᱚᱛᱚ ᱠᱷᱚᱱ ᱢᱟᱨᱟᱝ ᱠᱟᱛᱷᱟ ᱫᱚ ᱤᱱᱟᱹ ᱠᱟᱱᱟ, ᱡᱩᱢᱤᱫ ᱫᱟᱲᱮ ᱜᱮ ᱡᱷᱚᱛᱚ ᱠᱷᱚᱱ ᱢᱟᱨᱟᱝ ᱫᱟᱲᱮ ᱠᱟᱱᱟ᱾ ᱡᱩᱢᱤᱫ ᱡᱩᱫᱤ ᱵᱟᱝᱜᱮ ᱛᱟᱦᱮᱸ ᱫᱟᱲᱮᱭᱟᱜ ᱟᱢ, ᱛᱟᱦᱚᱞᱮ ᱟᱢ ᱢᱤᱫᱴᱤᱱ ᱪᱮᱫ, ᱟᱢ 5 ᱵᱚᱪᱷᱚᱨ 10 ᱵᱚᱪᱷᱚᱨ ᱟᱱᱫᱳᱞᱚᱱ ᱪᱟᱹᱞᱩᱜ ᱨᱮᱦᱚᱸ ᱟᱢ ᱢᱤᱫᱴᱤᱱ ᱫᱷᱚᱨᱚᱢ ᱠᱳᱰ ᱜᱮ ᱥᱚᱨᱠᱟᱨ ᱵᱟᱝ ᱮᱢ ᱫᱟᱲᱮᱭᱟᱢᱟᱭ ᱥᱮ ᱵᱟᱝ ᱯᱟᱥᱚᱜ ᱛᱟᱢᱟ᱾ ᱟᱨ ᱵᱟᱭ ᱪᱟᱱᱥ ᱡᱩᱫᱤ ᱡᱟᱦᱟᱸ ᱢᱤᱫᱴᱤᱱ ᱫᱷᱚᱨᱚᱢ ᱠᱳᱰ ᱮᱢᱟᱢᱟᱭ, ᱟᱫᱚ ᱱᱚᱣᱟ ᱫᱷᱚᱨᱚᱢ ᱠᱳᱰ ᱛᱮᱜᱮ ᱯᱩᱨᱟᱹ ᱤᱱᱰᱤᱭᱟ ᱜᱮ ᱢᱟᱱᱮ ᱯᱨᱚᱥᱟᱨᱚᱜᱼᱟ, ᱵᱤᱥᱛᱟᱨᱚᱜᱼᱟ ᱚᱱᱮ ᱚᱱᱟ ᱫᱷᱚᱨᱚᱢ ᱠᱳᱰ ᱜᱮ᱾ ᱟᱨ ᱟᱵᱚ ᱥᱟᱱᱛᱟᱲ ᱠᱚᱣᱟᱜ ᱡᱚᱛᱚ ᱠᱷᱚᱱ ᱢᱟᱨᱟᱝ ᱯᱨᱚᱵᱞᱮᱢ ᱪᱮᱫ ᱠᱟᱱᱟ ᱵᱟᱰᱟᱭᱟᱢ? ᱤᱱᱟᱹ ᱯᱨᱚᱵᱞᱮᱢ ᱜᱮ ᱧᱮᱞ ᱠᱟᱫᱟ, ᱢᱟᱱᱮ ᱱᱤᱡᱮᱨᱟᱜ ᱪᱮᱛᱟᱱ ᱨᱮ ᱵᱷᱚᱨᱥᱟ ᱵᱟᱹᱱᱩᱜᱼᱟ᱾ ᱮᱴᱟᱜ ᱦᱚᱲ ᱜᱮ ᱯᱟᱹᱛᱭᱟᱹᱭᱟᱠᱚ, ᱮᱴᱟᱜ ᱦᱚᱲ ᱜᱮ ᱵᱤᱥᱥᱟᱹᱥᱟᱠᱚ, ᱵᱟᱝᱟ ᱩᱱᱤ ᱤᱧ ᱠᱷᱚᱱᱟᱜ ᱵᱷᱟᱹᱜᱤ ᱵᱟᱰᱟᱭᱟ, ᱩᱱᱤ ᱤᱧ ᱠᱷᱚᱱᱟᱜ ᱵᱷᱟᱹᱜᱤ ᱵᱟᱰᱟᱭᱟ, ᱤᱱᱠᱟᱹ ᱵᱮᱯᱟᱨ᱾ ᱛᱚᱵᱮ ᱧᱮᱞ ᱯᱮ, ᱚᱠᱚᱭ ᱦᱚᱸ ᱚᱠᱚᱭ ᱠᱷᱚᱱᱟᱜ ᱫᱚ ᱵᱟᱭ ᱵᱟᱰᱟᱭᱟ᱾ ᱟᱢ ᱛᱤᱱᱟᱹᱜ ᱟᱢ ᱴᱷᱮᱱ ᱱᱚᱞᱮᱡᱽ ᱢᱮᱱᱟᱜᱼᱟ ᱥᱮ ᱟᱢ ᱦᱚᱸ ᱱᱚᱞᱮᱡᱽ ᱡᱩᱫᱤ ᱟᱢ ᱩᱰᱩᱠ ᱫᱟᱲᱮᱭᱟᱜ ᱟᱢ, ᱚᱱᱟ ᱱᱚᱞᱮᱡᱽ ᱜᱮ ᱟᱢᱟᱜ ᱠᱟᱹᱢᱤ ᱨᱮ ᱮᱢᱟᱭ᱾ ᱵᱟᱴ ᱟᱢ ᱦᱚᱭᱛᱳ ᱵᱷᱟᱵᱟᱭᱟᱢ ᱤᱧ ᱴᱷᱮᱱ ᱫᱚ ᱚᱱᱠᱟ ᱱᱚᱞᱮᱡᱽ ᱵᱟᱹᱪᱩᱜᱼᱟ, ᱦᱟᱹᱱᱤ ᱜᱮ ᱦᱚᱭᱛᱳ ᱤᱧ ᱠᱷᱚᱱᱟᱜ ᱵᱮᱦᱛᱟᱨ ᱵᱟᱰᱟᱭᱟ, ᱵᱟᱴ ᱚᱱᱠᱟ ᱫᱚ ᱵᱟᱝᱟ᱾ ᱛᱚᱵᱮ ᱧᱮᱞ ᱢᱮ, ᱡᱚᱛᱚ ᱮᱵᱷᱨᱤ ᱦᱚᱲ ᱴᱷᱮᱱ ᱜᱮ ᱱᱚᱞᱮᱡᱽ ᱫᱚ ᱛᱟᱦᱮᱱ ᱜᱮᱭᱟ, ᱚᱠᱚᱭ ᱡᱮᱨᱚᱠᱚᱢ ᱩᱰᱩᱠ ᱫᱟᱲᱮᱭᱟᱜᱼᱟᱭ᱾ ᱛᱚ ᱵᱚᱭᱦᱟ ᱠᱚ, ᱤᱱᱟᱹ ᱠᱷᱟᱹᱛᱤᱨ ᱛᱮ ᱟᱯᱮ ᱴᱷᱮᱱ ᱠᱩᱠᱞᱤ ᱛᱟᱦᱮᱱ ᱠᱟᱱᱟ, ᱤᱧ ᱫᱷᱚᱨᱚᱢ ᱠᱳᱰ ᱚᱠᱟᱴᱟᱜ ᱤᱧ ᱦᱚᱸ ᱜᱮ ᱵᱟᱝ ᱵᱟᱰᱟᱭᱟᱹᱧ᱾ ᱟᱨ ᱚᱱᱟ ᱠᱷᱟᱹᱛᱤᱨ ᱛᱮ ᱟᱯᱮ ᱴᱷᱮᱱ ᱠᱩᱠᱞᱤ ᱛᱟᱦᱮᱱ ᱠᱟᱱᱟ, ᱟᱵᱚᱣᱟᱜ ᱫᱷᱚᱨᱚᱢ ᱠᱳᱰ ᱚᱠᱟᱴᱟᱜ ᱥᱟᱹᱨᱤ ᱜᱮᱭᱟ ᱟᱨ ᱚᱠᱟᱴᱟᱜ ᱨᱤᱭᱮᱞ ᱜᱮᱭᱟ? ᱚᱠᱟᱴᱟᱜ ᱨᱤᱭᱮᱞ ᱞᱮᱠᱷᱟᱱ ᱵᱷᱟᱜᱤᱜᱼᱟ, ᱚᱱᱟ ᱵᱷᱤᱰᱤᱭᱳ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ᱾ ᱟᱨ ᱡᱟᱦᱟᱸᱭ ᱠᱚ ᱡᱩᱫᱤ ᱟᱯᱮᱭᱟᱜ ᱫᱷᱚᱨᱚᱢ ᱞᱤᱭᱟᱹ ᱵᱟᱰᱟᱭ ᱜᱮ ᱠᱟᱱᱟ ᱯᱮ, ᱛᱟᱦᱚᱞᱮ ᱟᱯᱮ ᱵᱷᱤᱰᱤᱭᱳ ᱠᱚᱢᱮᱱᱴ ᱵᱚᱠᱥ ᱨᱮ ᱠᱚᱢᱮᱱᱴ ᱠᱟᱛᱮ ᱡᱟᱱᱟᱣ ᱯᱮ᱾ ᱤᱧ ᱫᱚ ᱵᱟᱝ ᱵᱟᱰᱟᱭᱟᱹᱧ, ᱚᱱᱟ ᱠᱷᱟᱹᱛᱤᱨ ᱛᱮ ᱟᱯᱮ ᱴᱷᱮᱱ ᱠᱩᱠᱞᱤ ᱫᱚᱦᱚᱭ ᱫᱟᱹᱧ ᱡᱮ ᱟᱵᱚᱣᱟᱜ ᱫᱷᱚᱨᱚᱢ ᱠᱳᱰ ᱫᱚ ᱚᱠᱟ ᱦᱩᱭ ᱞᱮᱠᱷᱟᱱ ᱵᱷᱟᱜᱤᱜᱼᱟ, ᱟᱨ ᱚᱱᱟ ᱧᱟᱢ ᱟᱵᱚ ᱪᱮᱫ ᱞᱮᱠᱟ ᱠᱟᱛᱮ, ᱧᱟᱢ ᱞᱮᱠᱷᱟᱱᱮ ᱪᱮᱫ ᱪᱮᱫ ᱟᱵᱚ ᱠᱚ ᱯᱚᱫᱚᱠᱷᱮᱯ ᱦᱟᱛᱟᱣ ᱦᱩᱭᱩᱜ ᱛᱟᱵᱚᱱᱟ᱾